ᱥᱟᱱᱟᱢ ᱠᱚᱜᱮ ᱡᱚᱦᱟᱨ᱾ ᱟᱨ ᱥᱟᱹᱜᱩᱱ ᱥᱮᱛᱟᱜ ᱡᱚᱛᱚ ᱠᱚᱜᱮ᱾ ᱟᱨ ᱤᱧ ᱢᱟ ᱦᱟᱨᱟ ᱨᱟᱛᱟ ᱠᱚᱲᱟ᱾ ᱟᱨ ᱤᱧ ᱢᱟ ᱵᱟᱲᱟᱭ ᱟᱠᱟᱫ ᱛᱤᱧ ᱜᱮᱯᱮ ᱟᱫᱚ᱾ ᱛᱚᱵᱮ ᱥᱟᱱᱟᱢ ᱜᱟᱛᱮ ᱠᱚ, ᱟᱯᱮ ᱠᱚᱣᱟᱜ ᱟᱸᱥ ᱛᱟᱦᱮᱸ ᱞᱮᱱᱟ ᱪᱮ ᱵᱟᱝᱟ ᱟᱹᱞᱤᱧ ᱞᱟᱭᱤᱵᱷ ᱵᱷᱤᱰᱤᱭᱳ ᱥᱟᱶᱛᱮ ᱵᱷᱞᱚᱜ ᱵᱷᱤᱰᱤᱭᱳ ᱦᱚᱸᱞᱤᱧ ᱵᱮᱱᱟᱣᱟ, ᱮᱱᱠᱷᱟᱱ ᱢᱚᱱᱮ ᱠᱚᱞᱤᱧ ᱜᱚᱴᱟ ᱠᱮᱜᱼᱟ᱾ ᱟᱫᱚ ᱛᱮᱦᱮᱧ ᱠᱷᱚᱱ ᱞᱤᱧ ᱮᱦᱚᱵᱮᱜᱼᱟ ᱱᱟᱜ ᱵᱷᱞᱚᱜ ᱵᱷᱤᱰᱤᱭᱳ, ᱟᱨ ᱡᱟᱦᱟᱸ ᱞᱤᱧ ᱫᱤᱱ ᱞᱤᱧ ᱟᱹᱜᱩ ᱫᱟᱲᱮᱭᱟᱜ ᱠᱟᱱᱟ ᱥᱮ ᱵᱟᱝ, ᱚᱱᱟ ᱦᱚᱸ ᱵᱟᱹᱞᱤᱧ ᱢᱮᱱ ᱫᱟᱲᱮᱭᱟᱜᱼᱟ᱾ ᱦᱳᱭ, ᱫᱤᱱ ᱫᱚ ᱯᱟᱞᱮᱫ ᱵᱟᱹᱞᱤᱧ ᱥᱚᱢᱚᱭᱚᱜᱼᱟ, ᱮᱱᱠᱷᱟᱱ ᱡᱟᱦᱟᱸ ᱛᱤᱥ ᱡᱟᱦᱟᱸ ᱛᱤᱥ ᱵᱷᱞᱚᱜ ᱵᱷᱤᱰᱤᱭᱳ ᱠᱚ ᱦᱤᱡᱩᱜᱼᱟ, ᱟᱯᱮ ᱠᱚᱫᱚ ᱞᱤᱧ ᱫᱮᱠᱷᱟᱣ ᱟᱯᱮ ᱜᱮᱭᱟ᱾ ᱟᱨ ᱟᱯᱮ ᱞᱟᱭᱤᱵᱷ ᱵᱷᱤᱰᱤᱭᱳ ᱨᱮᱢᱟ ᱡᱩᱲᱟᱹᱣ ᱨᱮᱯᱮ ᱛᱟᱦᱮᱱ ᱠᱟᱱ ᱜᱮᱭᱟ, ᱥᱟᱶᱛᱮ ᱵᱷᱞᱚᱜ ᱵᱷᱤᱰᱤᱭᱳ ᱨᱮᱦᱚᱸ ᱡᱩᱲᱟᱹᱣ ᱨᱮ ᱛᱟᱦᱮᱱ ᱯᱮ᱾ ᱦᱳᱭ, ᱤᱱᱟᱹᱜᱮ ᱟᱹᱞᱤᱧᱟᱜ ᱟᱸᱥ, ᱟᱨ ᱠᱚᱱᱴᱤᱱᱤᱭᱩ ᱛᱟᱦᱮᱱ ᱯᱮ ᱵᱷᱞᱚᱜ ᱨᱮ, ᱦᱮᱸ ᱥᱮ? ᱟᱨ ᱛᱮᱦᱮᱧᱟᱜ ᱯᱨᱳᱜᱨᱟᱢ ᱪᱮᱫ ᱠᱚ ᱦᱮᱱᱟᱜ ᱛᱟᱹᱞᱤᱧ ᱟᱨ ᱚᱠᱟ ᱥᱮᱫ ᱥᱮᱱ ᱦᱩᱭᱩᱜ ᱠᱟᱱᱟ, ᱛᱚ ᱚᱱᱟᱜᱮ ᱱᱟᱜ ᱞᱤᱧ ᱫᱮᱠᱷᱟᱣ ᱟᱯᱮᱭᱟ᱾ ᱟᱨ ᱛᱚᱵᱮ ᱜᱟᱛᱮ ᱠᱚ, ᱱᱚᱜᱼᱚᱭ ᱱᱚᱝᱠᱟ, ᱟᱨ ᱛᱮᱦᱮᱧᱟᱜ ᱵᱷᱞᱚᱜ ᱨᱮᱢᱟ ᱚᱠᱟ ᱥᱮᱫ ᱦᱚᱸ ᱵᱟᱹᱞᱤᱧ ᱥᱮᱱ ᱫᱟᱲᱮᱭᱟᱫᱟ᱾ ᱫᱤᱱ ᱠᱚ ᱚᱱᱠᱟ ᱛᱮᱜᱮ ᱯᱚᱞᱚᱢ ᱮᱱᱟ᱾ ᱟᱨ ᱟᱫᱚ ᱟᱹᱭᱩᱵ ᱵᱮᱲᱟ ᱜᱮ ᱱᱚᱜᱼᱚᱭ ᱵᱷᱟᱹᱜᱽᱱᱟᱹ ᱛᱮᱞᱤᱧ ᱵᱮᱵᱚᱥᱛᱷᱟ ᱜᱚᱫ ᱠᱟᱜᱼᱟ᱾ ᱱᱚᱣᱟ ᱫᱚ ᱪᱮᱫ ᱮᱢ ᱟᱹᱜᱩ ᱟᱠᱟᱫ ᱛᱟᱞᱟᱝ? ᱛᱮᱦᱮᱧ ᱫᱚ ᱢᱟᱢᱩ ᱤᱭᱟᱹ ᱞᱤᱧ ᱟᱹᱜᱩ ᱧᱚᱜ ᱟᱠᱟᱫ ᱠᱚᱣᱟ, ᱤᱪᱟᱹᱜ᱾ ᱟᱪᱪᱷᱟ᱾ ᱦᱳᱭ, ᱡᱟᱹᱥᱛᱤ ᱦᱚᱸ ᱵᱟᱠᱚ ᱢᱟᱨᱟᱝᱟ, ᱱᱚᱣᱟ ᱥᱤᱡ ᱠᱟᱹᱴᱩᱵ ᱨᱮᱱᱟᱜ ᱢᱟᱨᱟᱝ ᱢᱟᱨᱟᱝ ᱤᱪᱟᱹᱜ ᱞᱤᱧ ᱟᱹᱜᱩ ᱧᱚᱜ ᱟᱠᱟᱫ ᱠᱚᱣᱟ᱾ ᱦᱮᱸ᱾ ᱟᱨ ᱡᱚᱛᱚ ᱫᱤᱱ ᱟᱹᱵᱤᱱ ᱜᱮᱵᱤᱱ ᱡᱚᱢ ᱦᱚᱪᱚ ᱠᱮᱫ ᱞᱤᱧ ᱫᱚ, ᱟᱹᱞᱤᱧ ᱫᱚ ᱛᱤᱥ ᱞᱤᱧ ᱡᱚᱢ ᱦᱚᱪᱚ ᱵᱤᱱᱟ? ᱟᱪᱪᱷᱟ, ᱟᱪᱪᱷᱟ, ᱱᱚᱝᱠᱟ ᱠᱟᱛᱷᱟ ᱛᱚᱵᱮ᱾ ᱦᱳᱭ᱾ ᱟᱹᱵᱤᱱ ᱠᱷᱟᱹᱞᱤ ᱛᱮᱦᱮᱧ ᱡᱚᱢ ᱧᱚᱜ ᱠᱚᱵᱤᱱ ᱱᱩᱠᱩ ᱤᱪᱟᱹᱜ, ᱟᱨ ᱱᱚᱣᱟ ᱞᱤᱧ ᱟᱹᱜᱩ ᱧᱚᱜ ᱟᱠᱟᱫ ᱠᱤᱱᱟ ᱪᱮᱫ ᱢᱟᱥᱮ, ᱡᱷᱤᱸᱜᱟᱹ᱾ ᱡᱷᱤᱸᱜᱟᱹ ᱠᱚ? ᱦᱳᱭ᱾ ᱟᱪᱪᱷᱟ᱾ ᱤᱪᱟᱹᱜ, ᱡᱷᱤᱸᱜᱟᱹ ᱟᱨ ᱢᱚᱴᱚᱨ ᱟᱨ ᱟᱹᱞᱩ, ᱚᱱᱟ ᱢᱮᱥᱟ ᱠᱟᱛᱮ ᱟᱹᱞᱤᱧ ᱚᱠᱟ ᱞᱮᱠᱟ ᱱᱟᱜ ᱞᱤᱧ ᱵᱮᱱᱟᱣ ᱟᱹᱵᱤᱱ ᱠᱟᱱᱟ᱾ ᱴᱷᱤᱠ ᱜᱮᱭᱟ, ᱛᱚ ᱛᱮᱦᱮᱧ ᱫᱚ ᱱᱟᱜ ᱵᱷᱟᱹᱜᱽᱱᱟᱹ ᱜᱮ ᱱᱟᱜ ᱛᱟᱵᱚᱱᱮ ᱪᱚᱸᱫᱟ ᱟᱹᱞᱤᱧᱟ, ᱦᱮᱸ ᱥᱮ? ᱛᱚᱵᱮ ᱜᱟᱛᱮ ᱠᱚ, ᱟᱨ ᱤᱪᱟᱹᱜ ᱦᱟᱹᱠᱩ ᱠᱚᱧ ᱪᱷᱟᱰᱟᱣ ᱯᱩᱨᱟᱹᱣ ᱠᱮᱫ ᱠᱚᱜᱮᱭᱟ, ᱟᱹᱨᱩᱵ ᱵᱟᱲᱟ ᱯᱷᱟᱨᱪᱟ ᱠᱟᱛᱮ ᱡᱚᱛᱚᱣᱟᱜ ᱠᱟᱹᱢᱤ ᱪᱟᱵᱟᱭᱮᱱᱟ᱾ ᱟᱫᱚ ᱱᱤᱛᱚᱜ ᱫᱚ ᱢᱟᱢᱩᱣᱟᱜ ᱠᱟᱹᱢᱤ ᱠᱟᱹᱴᱤᱡ ᱯᱟᱲᱟᱣ ᱧᱚᱜ ᱟᱠᱟᱱᱟ᱾ ᱢᱟᱥᱮ ᱢᱟᱢᱩ, ᱪᱮᱫ ᱵᱤᱱ ᱪᱤᱠᱟᱹᱭᱟ? ᱱᱚᱜᱼᱚᱭ ᱠᱚ ᱡᱟᱦᱟᱸ ᱵᱤᱱ ᱟᱹᱜᱩ ᱠᱟᱜ ᱢᱚᱴᱚᱨ ᱠᱚᱜᱮ ᱞᱤᱧ ᱚᱪᱚᱜ ᱵᱟᱲᱟᱭᱟ᱾ ᱟᱪᱪᱷᱟ, ᱞᱚᱜᱚᱱ ᱞᱚᱜᱚᱱ ᱢᱚᱴᱚᱨ ᱠᱚ ᱚᱪᱚᱜ ᱵᱤᱱ ᱟᱨ ᱪᱮᱫ ᱠᱚ ᱢᱮᱱᱟ ᱚᱱᱟ ᱡᱷᱤᱸᱜᱟᱹ ᱠᱚ ᱤᱭᱟᱹ ᱡᱷᱤᱸᱜᱟᱹ ᱠᱚ ᱱᱟᱜ ᱦᱚᱭᱚᱭᱟ ᱱᱟᱜ᱾ ᱦᱚᱭᱚ ᱜᱚᱫ ᱵᱤᱱ, ᱟᱹᱞᱩ ᱠᱚ ᱜᱮᱫ ᱵᱟᱲᱟ ᱜᱚᱫ ᱵᱤᱱ ᱟᱨ ᱴᱷᱤᱠ᱾ ᱩᱛᱩ ᱞᱟᱝ ᱪᱚᱸᱫᱟ ᱧᱚᱜᱟ ᱛᱚᱵᱮ ᱜᱟᱛᱮ ᱠᱚ᱾ ᱟᱹᱞᱤᱧ ᱢᱟ ᱰᱟᱺᱜᱩᱣᱟᱹ ᱠᱚᱲᱟ, ᱟᱨ ᱪᱮᱫ ᱞᱮᱠᱟ ᱞᱤᱧ ᱩᱛᱩᱭᱟ? ᱡᱩᱫᱤ ᱱᱟᱦᱟᱜ ᱟᱹᱞᱤᱧᱟᱜ ᱨᱮᱥᱤᱯᱤ ᱯᱮ ᱠᱩᱥᱤᱭᱟᱜᱼᱟ, ᱮᱱᱠᱷᱟᱱ ᱫᱚ ᱠᱚᱢᱮᱱᱴ ᱨᱮ ᱞᱟᱹᱭ ᱠᱟᱛᱮ ᱠᱩᱥᱤ ᱦᱚᱪᱚ ᱞᱤᱧ ᱯᱮ᱾ ᱠᱚᱢᱮᱱᱴ ᱨᱮᱫᱚ ᱱᱤᱦᱟᱹᱛ ᱜᱮ ᱞᱟᱹᱭ ᱯᱮ ᱱᱟᱜ, ᱦᱮᱸ ᱪᱮ? ᱦᱳᱭ᱾ ᱟᱫᱚ ᱛᱮᱦᱮᱧ ᱫᱚ ᱱᱟᱜ ᱤᱧᱤᱧ ᱩᱛᱩᱭᱟ, ᱚᱠᱟ ᱞᱮᱠᱟᱧ ᱩᱛᱩᱭᱟ ᱠᱟᱹᱴᱤᱡ ᱤᱧ ᱫᱮᱠᱷᱟᱣ ᱟᱯᱮ ᱜᱮᱭᱟ᱾ ᱟᱨ ᱡᱟᱦᱟᱸ ᱛᱤᱥ ᱠᱚ ᱡᱩᱫᱤ ᱫᱟᱣ ᱠᱚᱯᱮ ᱧᱟᱢᱟ, ᱟᱞᱮ ᱥᱮᱫ ᱜᱮ ᱦᱤᱡᱩᱜ ᱯᱮ ᱟᱨ ᱠᱷᱟᱣᱟ ᱧᱚᱜ ᱦᱚᱪᱚ ᱯᱮᱭᱟᱹᱧ ᱤᱧ ᱦᱚᱸ, ᱤᱧᱟᱹᱜ ᱛᱤ ᱛᱮ, ᱤᱧ ᱦᱚᱸ ᱚᱠᱟ ᱞᱮᱠᱟᱧ ᱵᱟᱲᱟᱭᱟ᱾ ᱢᱟᱱᱮ, ᱵᱟᱝᱟ, ᱮᱜᱳ ᱫᱚᱠᱟᱱ ᱨᱮᱫᱚ ᱵᱟᱹᱞᱤᱧ ᱡᱚᱢ ᱦᱚᱪᱚ ᱯᱮᱭᱟ ᱟᱹᱞᱤᱧ ᱫᱚ᱾ ᱦᱳᱭ, ᱱᱤᱡᱮ ᱵᱮᱱᱟᱣ ᱱᱤᱡᱮ ᱛᱮ᱾ ᱵᱮᱱᱟᱣ ᱠᱟᱛᱮ ᱞᱤᱧ ᱮᱢᱟ ᱯᱮᱭᱟ ᱡᱚᱢ, ᱦᱮᱸ ᱪᱮ? ᱟᱪᱪᱷᱟ, ᱴᱷᱤᱠ ᱜᱮᱭᱟ ᱛᱚᱵᱮ ᱜᱟᱛᱮ ᱠᱚ, ᱱᱤᱛᱚᱜ ᱟᱹᱞᱤᱧ ᱟᱹᱞᱤᱧᱟᱜ ᱠᱟᱹᱢᱤ ᱞᱤᱧ ᱮᱦᱚᱵ ᱜᱚᱫ ᱞᱮᱜᱮ᱾ ᱯᱷᱟᱭᱱᱟᱞᱤ ᱪᱟᱹᱞᱩ ᱠᱟᱱᱟ ᱛᱟᱹᱞᱤᱧ ᱩᱛᱩ, ᱟᱨ ᱵᱟᱹᱜᱤᱱᱟ ᱯᱩᱨᱟᱹ ᱟᱹᱰᱤ ᱡᱳᱨᱥᱳᱨᱮ ᱪᱷᱩᱴᱟᱹᱣ ᱠᱟᱱᱟ᱾ ᱟᱫᱟ ᱵᱟᱨᱮ ᱵᱤᱫ ᱜᱚᱫ ᱠᱟᱱᱟ, ᱟᱨ ᱱᱚᱣᱟ ᱠᱚ ᱡᱚᱛᱚ ᱞᱮ ᱨᱮᱰᱤ ᱠᱟᱜᱼᱟ, ᱪᱷᱟᱱᱤ ᱢᱟᱱᱤ ᱠᱟᱛᱮ ᱤᱭᱟᱹ ᱠᱟᱛᱮ᱾ ᱱᱚᱣᱟ ᱤᱭᱟᱹ ᱞᱤᱧ ᱯᱷᱨᱟᱭ᱾ ᱢᱟᱥᱮ ᱨᱚᱲ ᱵᱤᱱ ᱱᱚᱛᱮ᱾ ᱛᱤᱱᱟᱹᱜ ᱜᱟᱱ ᱵᱤᱱ ᱪᱤᱠᱟ ᱠᱮᱜᱼᱟ, ᱢᱟᱥᱮ ᱞᱟᱹᱭ ᱵᱤᱱ᱾ ᱱᱚᱣᱟ ᱡᱷᱤᱸᱜᱟᱹ ᱟᱨ ᱢᱚᱴᱚᱨ ᱫᱚᱞᱤᱧ ᱯᱷᱨᱟᱭ ᱜᱚᱫ ᱠᱟᱜ ᱠᱚᱣᱟ, ᱟᱨ ᱦᱟᱹᱠᱩ ᱢᱟ ᱮᱱᱟᱝ ᱨᱮᱜᱮᱞᱤᱧ ᱯᱷᱨᱟᱭ ᱠᱟᱜ ᱠᱚᱣᱟ᱾ ᱦᱮᱸ᱾ ᱜᱮᱥ ᱪᱟᱵᱟᱭᱮᱱ ᱠᱷᱟᱱ ᱟᱹᱵᱤᱱ ᱜᱮᱥ ᱟᱹᱜᱩ ᱵᱤᱱ ᱥᱮᱱ ᱢᱟ᱾ ᱟᱪᱪᱷᱟ᱾ ᱚ, ᱱᱚᱛᱮ ᱪᱟᱹᱞᱩ ᱠᱟᱱᱟ ᱢᱚᱥᱞᱟ ᱵᱮᱱᱟᱣ ᱛᱟᱵᱚᱱ, ᱟᱨ ᱢᱚᱥᱞᱟ ᱦᱩᱭ ᱞᱮᱱᱠᱷᱟᱱ ᱱᱟᱜ ᱱᱚᱰᱮ ᱢᱚᱥᱞᱟ ᱦᱩᱭ ᱞᱮᱱᱠᱷᱟᱱ ᱱᱚᱣᱟ ᱠᱚᱞᱮ ᱯᱚᱠᱟᱣᱟ᱾ ᱪᱮᱫ ᱠᱚ ᱱᱤᱛᱚᱜ ᱫᱚᱵᱤᱱ ᱯᱚᱠᱟᱣ ᱞᱟᱹᱜᱤᱫ ᱱᱟᱜ? ᱢᱚᱥᱞᱟ ᱛᱟᱹᱞᱤᱧ ᱦᱩᱭᱱᱟ, ᱱᱤᱛᱚᱜ ᱫᱚᱞᱤᱧ ᱯᱚᱠᱟᱭᱟ ᱟᱹᱞᱩ, ᱢᱚᱴᱚᱨ ᱟᱨ ᱡᱷᱤᱸᱜᱟᱹ ᱞᱤᱧ ᱯᱷᱨᱟᱭ ᱟᱠᱟᱫ, ᱚᱱᱟ ᱞᱤᱧ ᱯᱚᱠᱟᱭᱟ᱾ ᱟᱪᱪᱷᱟ, ᱦᱚᱸ, ᱢᱟ ᱛᱚᱵᱮ᱾ ᱦᱟᱱᱟ ᱢᱟ, ᱟᱹᱞᱤᱧᱟᱜ ᱢᱟ ᱜᱷᱟᱱᱮ ᱜᱮ ᱩᱞᱴᱟᱹᱜ ᱠᱟᱱ ᱫᱚ᱾ ᱛᱟᱦᱞᱮ ᱤᱭᱟᱹ ᱵᱤᱱ ᱚᱠᱟ ᱞᱮᱠᱟ ᱵᱤᱱ ᱵᱩᱡᱷᱟᱹᱣ ᱠᱮᱫᱟ? ᱟᱹᱰᱤ ᱯᱷᱟᱱᱴᱟᱥᱴᱤᱠ ᱵᱤᱱ ᱩᱛᱩ ᱠᱟᱜᱼᱟ, ᱟᱹᱰᱤ ᱮᱠ ᱱᱚᱢᱵᱚᱨ ᱵᱩᱡᱷᱟᱹᱜ ᱠᱟᱱᱟ᱾ ᱪᱮᱫ ᱞᱤᱧ ᱩᱛᱩ ᱟᱠᱟᱫᱼᱟ? ᱱᱚᱜᱼᱚᱭ ᱫᱚ ᱤᱪᱟᱹᱜ ᱟᱨ ᱮᱱᱟᱝ ᱡᱟᱦᱟᱸᱢ ᱫᱮᱠᱷᱟᱣ ᱟᱠᱟᱫ ᱠᱚᱣᱟ ᱵᱚᱱ, ᱚᱱᱟᱜᱮ ᱟᱫᱚ ᱟᱹᱰᱤ ᱪᱮᱦᱨᱟ ᱥᱤᱵᱤᱞ ᱠᱟᱱᱟ᱾ ᱥᱤᱵᱤᱞ ᱠᱟᱱᱟ ᱛᱚ? ᱴᱷᱤᱠ ᱜᱮᱭᱟ᱾ ᱟᱨ ᱡᱟᱦᱟᱸᱭ ᱠᱚ ᱛᱟᱵᱚᱱ ᱦᱮᱱᱟᱜ ᱯᱮᱭᱟ, ᱛᱚ ᱡᱚᱡᱚᱢ ᱫᱚ, ᱡᱚᱡᱚᱢ ᱢᱟ ᱛᱮᱦᱮᱧ ᱞᱮ ᱡᱚᱢ ᱪᱟᱵᱟ ᱢᱟ᱾ ᱡᱟᱦᱟᱸ ᱛᱤᱥ ᱱᱟᱜ ᱯᱮ ᱦᱤᱡᱩᱜ ᱠᱷᱟᱱ ᱫᱚ ᱦᱟᱹᱠᱩ ᱥᱟᱵ ᱛᱮ ᱦᱤᱡᱩᱜ ᱯᱮ, ᱟᱹᱞᱤᱧ ᱞᱤᱧ ᱩᱛᱩ ᱟᱯᱮᱭᱟ᱾ ᱛᱚ ᱜᱟᱛᱮ ᱠᱚ, ᱟᱨ ᱛᱮᱦᱮᱧᱟᱜ ᱯᱩᱭᱞᱩ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ, ᱦᱮᱸ ᱥᱮ᱾ ᱟᱨ ᱵᱷᱟᱹᱜᱽᱱᱟᱹ, ᱢᱟᱥᱮ ᱟᱢ ᱪᱮᱫ ᱮᱢ ᱢᱮᱱ ᱧᱚᱜ? ᱟᱹᱞᱤᱧ ᱟᱨ ᱪᱮᱫ ᱞᱤᱧ ᱢᱮᱱᱟ, ᱛᱚᱵᱮ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱨᱮᱢᱟ ᱚᱱᱠᱟ ᱚᱠᱟ ᱛᱮᱦᱚᱸ ᱵᱟᱹᱞᱤᱧ ᱥᱮᱱ ᱟᱠᱟᱱᱟ, ᱪᱮ ᱱᱟᱣᱟ ᱱᱟᱣᱟ ᱡᱟᱭᱜᱟ ᱦᱚᱸ ᱵᱟᱹᱞᱤᱧ ᱫᱮᱠᱷᱟᱣᱟᱫ ᱯᱮᱭᱟ᱾ ᱟᱨ ᱟᱹᱵᱤᱱ ᱦᱚᱸ ᱠᱚᱞᱮᱡᱽ ᱥᱮᱫ ᱵᱤᱱ ᱥᱮᱱ ᱧᱚᱜ ᱞᱮᱱᱟ ᱪᱮ, ᱟᱫᱚ ᱚᱱᱟ ᱞᱟᱹᱜᱤᱫ ᱞᱤᱧ ᱢᱮᱛᱟ ᱵᱤᱱ ᱠᱟᱱᱟ, ᱟᱪᱪᱷᱟ ᱴᱷᱤᱠ ᱜᱮᱭᱟ ᱫᱩ, ᱟᱨ ᱚᱞᱚᱜ ᱯᱟᱲᱦᱟᱣ ᱠᱷᱚᱱ ᱢᱟᱨᱟᱝ ᱡᱤᱱᱤᱥ ᱢᱟ ᱫᱟᱬᱟᱱ ᱢᱟ ᱵᱟᱝ ᱠᱟᱱᱟ, ᱟᱨ ᱡᱟᱹᱥᱛᱤ ᱪᱮᱫ ᱞᱤᱧ ᱢᱮᱱᱟ᱾ ᱟᱪᱪᱷᱟ ᱴᱷᱤᱠ ᱜᱮᱭᱟ, ᱯᱩᱭᱞᱩ ᱵᱞᱚᱜ ᱵᱷᱤᱰᱤᱭᱳ ᱠᱟᱱᱟ, ᱟᱫᱚ ᱚᱠᱟ ᱞᱮᱠᱟ ᱦᱩᱭ ᱠᱟᱱᱟ ᱛᱟᱵᱚᱱ ᱠᱚᱢᱮᱱᱴ ᱨᱮᱱᱟᱜ ᱞᱟᱹᱭ ᱟᱹᱞᱤᱧ ᱯᱮ, ᱟᱨ ᱟᱯᱮ ᱯᱮ ᱢᱮᱱ ᱠᱮᱫ ᱛᱮ ᱟᱯᱮᱭᱟᱜ ᱰᱤᱢᱟᱱᱰ ᱛᱮ ᱱᱚᱣᱟ ᱵᱷᱤᱰᱤᱭᱳ ᱫᱚᱞᱤᱧ ᱵᱮᱱᱟᱣ ᱟᱠᱟᱫᱼᱟ, ᱵᱟᱠᱷᱟᱱ ᱟᱹᱞᱤᱧ ᱢᱟ ᱚᱱᱠᱟ ᱵᱞᱚᱜ ᱵᱷᱤᱰᱤᱭᱳ ᱠᱚᱢᱟ ᱵᱮᱱᱟᱣ ᱢᱟ ᱵᱟᱹᱞᱤᱧ ᱵᱟᱲᱟᱭᱟ᱾ ᱟᱫᱚ ᱟᱯᱮ ᱡᱟᱦᱟᱸ ᱛᱮᱯᱮ ᱢᱮᱱ ᱠᱮᱭᱟ, ᱮᱱᱠᱷᱟᱱ ᱱᱚᱣᱟ ᱢᱚᱥᱞᱟ ᱢᱚᱱᱮ ᱠᱚᱞᱤᱧ ᱜᱚᱴᱟ ᱠᱮᱫᱼᱟ ᱡᱮ ᱵᱟᱝᱟ, ᱦᱳᱭ, ᱡᱟᱦᱟᱱᱟᱜ ᱵᱟᱝ ᱡᱟᱦᱟᱱᱟᱜ ᱞᱟᱝ ᱠᱟᱹᱴᱤᱡ ᱠᱟᱹᱴᱤᱡ ᱞᱤᱧ ᱵᱮᱱᱟᱣ ᱧᱚᱜᱟ ᱟᱫᱚ᱾ ᱦᱳᱭ, ᱟᱫᱚ ᱢᱚᱱᱮ ᱠᱚ ᱜᱚᱴᱟ ᱠᱟᱛᱮ ᱱᱚᱣᱟ ᱵᱷᱤᱰᱤᱭᱳ ᱞᱤᱧ ᱵᱮᱱᱟᱣ ᱧᱚᱜ ᱟᱠᱟᱫᱼᱟ, ᱟᱯᱮ ᱠᱚ ᱛᱟᱞᱟ ᱨᱮᱞᱤᱧ ᱥᱚᱫᱚᱨ ᱟᱹᱜᱩ ᱟᱠᱟᱫᱼᱟ᱾ ᱟᱨ ᱡᱩᱫᱤ ᱯᱮ ᱠᱩᱥᱤᱭᱟᱜᱼᱟ, ᱮᱱᱠᱷᱟᱱ ᱞᱟᱭᱤᱠ ᱯᱮ ᱟᱨ ᱥᱮᱭᱟᱨ ᱯᱮ ᱟᱨ ᱠᱚᱢᱮᱱᱴ ᱫᱚ ᱟᱹᱰᱤ ᱡᱳᱨ ᱠᱚᱢᱮᱱᱴ ᱯᱮ, ᱦᱮᱸ ᱪᱮ? ᱦᱳᱭ᱾ ᱡᱟᱦᱟᱸ ᱜᱮ ᱠᱚᱢᱮᱱᱴ ᱯᱮ, ᱡᱟᱦᱟᱸ ᱞᱮᱠᱟ ᱫᱩᱞᱟᱹᱲ, ᱢᱟᱱᱮ, ᱞᱟᱭᱤᱵᱷ ᱵᱷᱤᱰᱤᱭᱳ ᱨᱮᱯᱮ ᱮᱢᱚᱜ ᱠᱟᱱᱟ, ᱦᱳᱭ, ᱞᱟᱭᱤᱵᱷ ᱵᱷᱤᱰᱤᱭᱳ ᱨᱮᱯᱮ ᱮᱢᱚᱜ ᱠᱟᱱᱟ, ᱤᱱᱥᱴᱟᱜᱨᱟᱢ ᱨᱮᱯᱮ ᱮᱢᱚᱜ ᱠᱟᱱᱟ, ᱚᱱᱮ ᱚᱱᱟ ᱫᱩᱞᱟᱹᱲ ᱱᱚᱰᱮ ᱦᱚᱸ ᱮᱢᱚᱜ ᱯᱮ ᱜᱮ᱾ ᱟᱨ ᱮᱱᱠᱷᱟᱱ ᱢᱚᱱᱮ ᱠᱚ ᱠᱟᱹᱴᱤᱡ ᱠᱩᱥᱤ ᱫᱷᱟᱨᱟ, ᱡᱤᱭᱟᱹᱲ ᱫᱷᱟᱨᱟ ᱵᱩᱡᱷᱟᱹᱜᱼᱟ᱾ ᱢᱟᱲᱟᱝ ᱥᱮᱫ ᱟᱨᱦᱚᱸ ᱵᱮᱥ ᱵᱮᱥ ᱵᱷᱤᱰᱤᱭᱳ ᱞᱤᱧ ᱵᱮᱱᱟᱣᱟ, ᱵᱮᱥ ᱵᱮᱥ ᱡᱟᱭᱜᱟ ᱞᱤᱧ ᱫᱮᱠᱷᱟᱣ ᱟᱯᱮᱭᱟ᱾ ᱟᱨ ᱢᱟᱢᱚ ᱵᱷᱚᱬᱡᱟ ᱡᱩᱫᱤ ᱥᱟᱶ ᱨᱮᱞᱤᱧ ᱛᱟᱦᱮᱸᱭᱮᱱᱟ, ᱮᱱᱠᱷᱟᱱ ᱢᱟ ᱵᱟᱰᱟᱭ ᱜᱮᱯᱮ ᱟᱯᱮ ᱠᱚ ᱠᱩᱥᱤ ᱞᱟᱹᱜᱤᱫ ᱴᱷᱤᱠᱟᱹ ᱢᱟ ᱟᱹᱞᱤᱧ ᱜᱮᱞᱤᱧ ᱦᱟᱛᱟᱣᱟ ᱱᱟᱜ᱾ ᱛᱚᱵᱮ ᱪᱮᱫ ᱞᱮᱠᱟ ᱢᱟᱢᱚ? ᱤᱱᱠᱟᱹ ᱜᱮ ᱪᱮ? ᱦᱚᱸ, ᱢᱟ ᱛᱚᱵᱮ ᱵᱤᱫᱟᱹᱭ ᱡᱚᱦᱟᱨ, ᱦᱮᱸ ᱪᱮ? ᱦᱳᱭ, ᱢᱟ ᱛᱚᱵᱮ ᱡᱚᱛᱚ ᱠᱚᱜᱮ ᱡᱚᱦᱟᱨ᱾ ᱡᱚᱦᱟᱨ᱾